ᱦᱟᱭ ᱜᱟᱛᱮ ᱠᱚ, ᱪᱮᱫ ᱞᱮᱠᱟ ᱢᱮᱱᱟᱜ ᱟᱠᱟᱫ ᱯᱮᱭᱟ? ᱛᱮᱦᱮᱧ ᱱᱟᱣᱟ ᱵᱞᱚᱜ ᱨᱮ ᱡᱚᱛᱚ ᱜᱮ ᱥᱟᱹᱜᱩᱱ ᱫᱟᱨᱟᱢ᱾ ᱛᱟᱦᱚᱞᱮ ᱛᱮᱦᱮᱧ ᱵᱟᱯᱞᱟ ᱚᱲᱟᱜ ᱞᱮ ᱪᱟᱞᱟᱜ ᱠᱟᱱᱟ, ᱯᱮ ᱧᱮᱞ ᱫᱟᱲᱮᱭᱟᱜ ᱠᱟᱱᱟ᱾ ᱱᱚᱜᱼᱚᱭ ᱛᱟᱦᱚᱞᱮ ᱵᱮᱜᱽ ᱟᱨ ᱦᱟᱹᱱᱤ ᱪᱷᱟᱴᱠᱟ ᱜᱤᱫᱽᱨᱟᱹ ᱧᱮᱞ ᱛᱤᱧ ᱱᱚᱜᱼᱚᱭ᱾ ᱛᱟᱦᱚᱞᱮ ᱪᱟᱞᱟᱜ ᱠᱟᱱᱟ ᱵᱟᱯᱞᱟ ᱚᱲᱟᱜ, ᱟᱹᱰᱤ ᱡᱷᱟᱹᱞ ᱞᱮ ᱪᱟᱞᱟᱜᱼᱟ, ᱴᱨᱮᱱ ᱛᱮᱞᱮ ᱪᱟᱞᱟᱜᱼᱟ᱾ ᱛᱚ ᱴᱳᱴᱳ ᱦᱤᱡᱩᱜ ᱠᱟᱱ ᱛᱟᱞᱮᱭᱟ, ᱴᱳᱴᱳ ᱛᱮ ᱫᱮᱡ ᱠᱟᱛᱮ ᱴᱮᱥᱚᱱ ᱞᱮ ᱪᱟᱞᱟᱜᱼᱟ᱾ ᱵᱳᱞᱯᱩᱨ ᱴᱮᱥᱚᱱ ᱫᱮᱡ ᱠᱟᱛᱮ ᱟᱞᱮ ᱞᱮ ᱪᱟᱞᱟᱜᱼᱟ ᱟᱹᱰᱤ ᱡᱷᱟᱹᱞ, ᱢᱟᱱᱮ ᱟᱢᱳᱫᱽᱯᱩᱨ, ᱟᱢᱳᱫᱽᱯᱩᱨ ᱨᱮ ᱵᱟᱯᱞᱟᱭ ᱠᱟᱱ ᱛᱟᱞᱮᱭᱟ᱾ ᱛᱚ ᱠᱩᱲᱤ ᱞᱮ ᱵᱟᱯᱞᱟ ᱤᱫᱤ ᱠᱟᱱᱟ ᱚᱸᱰᱮ᱾ ᱛᱚ ᱵᱩᱡᱷᱟᱹᱣ ᱫᱟᱲᱮᱭᱟᱜ ᱠᱟᱱᱟ ᱵᱚ᱾ ᱞᱮ ᱪᱟᱞᱟᱜᱼᱟ ᱦᱟᱸᱜ, ᱚᱸᱰᱮᱱᱟᱜ ᱪᱮᱫ ᱯᱚᱨᱤᱥᱛᱷᱤᱛᱤ ᱡᱚᱛᱚᱧ ᱞᱟᱹᱭ ᱵᱚᱱᱟ᱾ ᱟᱨ ᱦᱟᱸᱜ ᱨᱟᱥᱛᱟ ᱨᱤᱧ ᱩᱫᱩᱜ ᱵᱚᱱᱟ, ᱟᱨ ᱵᱟᱯᱞᱟ ᱪᱮᱫ ᱞᱮᱠᱟ ᱦᱟᱸᱜ ᱱᱟᱯᱟᱭ ᱛᱮ ᱩᱫᱩᱜ ᱵᱚᱱᱟ, ᱟᱨ ᱟᱹᱰᱤ ᱠᱟᱡᱟᱠ ᱛᱮ᱾ ᱟᱨ ᱡᱩᱫᱤ ᱵᱚ ᱠᱩᱥᱤᱭᱟᱜ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱢᱟ ᱛᱚᱵᱮ ᱧᱮᱞ ᱫᱟᱲᱮᱭᱟᱜ ᱠᱟᱱᱟ᱾ ᱴᱳᱴᱳ ᱛᱟᱞᱮ᱾ ᱴᱷᱤᱠ ᱜᱮᱭᱟ, ᱴᱳᱴᱳ ᱞᱮ ᱫᱮᱡ ᱞᱮᱱᱜᱮ᱾ ᱴᱷᱤᱠ ᱜᱮᱭᱟ, ᱵᱤᱥᱥᱚ ᱵᱟᱝᱞᱟ ᱵᱚᱱ ᱧᱮᱞ ᱫᱟᱲᱮᱭᱟᱜ ᱠᱟᱱᱟ, ᱴᱷᱤᱠ ᱜᱮᱭᱟ, ᱱᱚᱣᱟ ᱠᱟᱱᱟ ᱵᱤᱥᱥᱚ ᱵᱟᱝᱞᱟ᱾ ᱤᱧ ᱫᱚ ᱧᱮᱞ ᱫᱟᱲᱮᱭᱟᱜ ᱠᱟᱱᱟ, ᱛᱷᱚᱲᱟ ᱛᱷᱚᱲᱟ ᱵᱟᱝ ᱧᱮᱞ ᱴᱷᱤᱠ ᱠᱟᱱᱟ᱾ ᱱᱚᱜᱼᱚᱭ ᱵᱤᱥᱥᱚ ᱵᱟᱝᱞᱟ ᱨᱮᱱᱟᱜ ᱜᱮᱴ ᱵᱚᱱ ᱧᱮᱞ ᱫᱟᱲᱮᱭᱟᱜ ᱠᱟᱱᱟ᱾ ᱱᱚᱣᱟ ᱠᱚᱫᱚ ᱵᱚᱱ ᱯᱩᱨᱟᱹ ᱵᱚᱱ ᱧᱮᱞ ᱛᱤᱱᱟᱹᱜ ᱛᱟᱜᱽᱲᱟ ᱠᱚ ᱵᱮᱱᱟᱣ ᱠᱟᱫᱟ᱾ ᱛᱚ ᱢᱤᱰᱤᱞ ᱞᱟᱦᱟ ᱥᱮᱫ ᱤᱫᱤ ᱛᱟᱵᱚᱱ ᱯᱮ, ᱚᱱᱛᱮ ᱟᱞᱮ ᱪᱟᱞᱟᱜ ᱠᱟᱱᱟ᱾ ᱟᱨ ᱚᱸᱰᱮ ᱥᱠᱨᱤᱱ ᱞᱟᱜᱟᱜᱼᱟ᱾ ᱛᱚ ᱨᱮᱞ ᱴᱮᱥᱚᱱ ᱨᱮ ᱢᱮᱱᱟᱜ ᱟᱠᱟᱫ ᱞᱮᱭᱟ, ᱵᱚᱞᱚᱜ ᱥᱚᱢᱚᱭ ᱵᱟᱹᱧ ᱩᱫᱩᱜ ᱫᱟᱲᱮᱭᱟᱜ ᱠᱟᱱᱟ, ᱴᱤᱠᱤᱴ ᱞᱮ ᱠᱟᱴᱟᱣ ᱠᱮᱫᱟ, ᱚᱱᱟ ᱛᱟᱲᱟᱛᱟᱲᱤ ᱞᱮ ᱦᱮᱡ ᱠᱟᱱᱟ᱾ ᱛᱚ ᱱᱤᱛᱚᱜ ᱤᱧ ᱩᱫᱩᱜ ᱟᱵᱚᱱ ᱠᱟᱱᱟ ᱦᱟᱸᱜ, ᱧᱮᱞ ᱛᱟᱵᱚᱱ ᱯᱮ ᱯᱩᱨᱟᱹ ᱨᱮᱞ ᱴᱮᱥᱚᱱ, ᱵᱳᱞᱯᱩᱨ ᱴᱮᱥᱚᱱ ᱱᱚᱣᱟ ᱫᱚ᱾ ᱧᱮᱞ ᱫᱟᱲᱮᱭᱟᱜ ᱠᱟᱱᱟ ᱚᱱᱛᱮ ᱠᱷᱚᱱ ᱚᱱᱛᱮ᱾ ᱱᱤᱛᱚᱜ ᱢᱮᱱᱟᱜ ᱟᱠᱟᱫ ᱞᱮᱭᱟ 1 ᱱᱚᱢᱵᱚᱨ ᱨᱮ ᱢᱮᱱᱟᱜ ᱟᱠᱟᱫ ᱞᱮᱭᱟ᱾ ᱛᱚ ᱱᱚᱜᱼᱚᱭ ᱧᱮᱞ ᱫᱟᱲᱮᱭᱟᱜ ᱠᱟᱱᱟ᱾ ᱞᱟᱦᱟ ᱥᱮᱫ ᱵᱷᱤᱰᱤᱭᱳ ᱧᱮᱞ ᱤᱫᱤ ᱛᱟᱵᱚᱱᱟ, ᱟᱨ ᱤᱧ ᱩᱫᱩᱜ ᱵᱚᱱᱟ, ᱚᱸᱰᱮ ᱛᱤᱭᱳᱜ ᱞᱮᱠᱷᱟᱱ ᱤᱧ ᱩᱫᱩᱜ ᱵᱚᱱᱟ᱾ ᱢᱮᱱᱟᱜ ᱟᱠᱟᱫ ᱛᱟᱞᱮᱭᱟ 5:40 ᱨᱮ ᱴᱨᱮᱱ᱾ ᱴᱷᱤᱠ ᱜᱮᱭᱟ, ᱞᱟᱦᱟ ᱥᱮᱫ ᱵᱷᱤᱰᱤᱭᱳ ᱧᱮᱞ ᱤᱫᱤ ᱛᱟᱵᱚᱱᱟ᱾ ᱛᱚ ᱜᱟᱛᱮ ᱠᱚ, ᱟᱞᱮ ᱞᱮ ᱫᱮᱡ ᱮᱱᱟ ᱵᱳᱞᱯᱩᱨ ᱴᱮᱥᱚᱱ ᱨᱮ, ᱴᱨᱮᱱ ᱨᱮ ᱢᱮᱱᱟᱜ ᱟᱠᱟᱫ ᱞᱮᱭᱟ, ᱵᱚᱱ ᱧᱮᱞ ᱫᱟᱲᱮᱭᱟᱜ ᱠᱟᱱᱟ ᱜᱟᱛᱮ ᱠᱚ, ᱧᱮᱞ ᱵᱚᱱ᱾ ᱛᱚ ᱯᱩᱨᱟᱹ ᱵᱷᱤᱰᱤᱭᱳ ᱫᱚ ᱵᱟᱹᱧ ᱩᱫᱩᱜ ᱟᱵᱚᱱᱟ, ᱛᱷᱚᱲᱟᱧ ᱵᱷᱤᱰᱤᱭᱳ ᱠᱟᱛᱮ ᱱᱚᱸᱰᱮ ᱠᱚ ᱚᱵᱡᱮᱠᱥᱚᱱ ᱫᱟᱲᱮᱭᱟᱜᱼᱟ, ᱚᱱᱟ ᱤᱭᱟᱹᱛᱮ ᱵᱟᱹᱧ ᱩᱫᱩᱜ ᱟᱵᱚᱱᱟ, ᱡᱟᱜᱮᱧ ᱩᱫᱩᱜ ᱟᱵᱚᱱᱟ, ᱧᱮᱞ ᱛᱟᱵᱚᱱ ᱯᱮ᱾ ᱢᱟ ᱛᱚᱵᱮ ᱞᱟᱦᱟ ᱥᱮᱫ ᱵᱷᱤᱰᱤᱭᱳ ᱧᱮᱞ ᱤᱫᱤ ᱛᱟᱵᱚᱱ ᱦᱟᱸᱜ, ᱟᱫᱚ ᱛᱤᱭᱳᱜ ᱞᱮᱠᱷᱟᱱ ᱞᱮ ᱦᱟᱸᱜ ᱚᱢᱤᱛᱯᱩᱨ ᱫᱤᱥᱚᱢ ᱨᱮᱱᱟᱜ ᱤᱧ ᱩᱫᱩᱜ ᱟᱵᱚᱱᱟ᱾ ᱪᱟᱞᱟᱜ ᱠᱟᱱᱟᱞᱮ, ᱯᱩᱱ ᱦᱚᱲ ᱢᱮᱱᱟᱜ ᱞᱮᱭᱟ᱾ ᱛᱚ ᱜᱟᱛᱮ ᱠᱚ, ᱪᱮᱫ ᱞᱮᱠᱟ ᱯᱮ ᱟᱹᱭᱠᱟᱹᱣ ᱮᱫᱟ ᱵᱞᱚᱜ ᱵᱷᱤᱰᱤᱭᱳ ᱧᱮᱞ ᱠᱟᱛᱮ? ᱨᱟᱹᱥᱠᱟᱹᱭ ᱛᱟᱵᱚᱱ ᱯᱮ, ᱟᱨ ᱨᱟᱹᱥᱠᱟᱹ ᱵᱷᱤᱰᱤᱭᱳ ᱩᱫᱩᱜ ᱟᱵᱚᱱᱟ ᱜᱟᱯᱟ ᱦᱟᱸᱜ᱾ ᱚᱠᱚᱭ ᱫᱚ ᱵᱟᱯᱞᱟ ᱢᱮᱱᱟᱜᱼᱟ, ᱥᱤᱸᱫᱽᱨᱟᱹ ᱫᱟᱱ ᱢᱮᱱᱟᱜᱼᱟ, ᱵᱷᱚᱡᱽ ᱡᱚᱢ ᱢᱮᱱᱟᱜᱼᱟ, ᱡᱚᱛᱚᱧ ᱩᱫᱩᱜ ᱟᱵᱚᱱᱟ ᱢᱤᱫ ᱥᱚᱢᱚᱭ᱾ ᱛᱚᱵᱮ ᱧᱮᱞ ᱫᱟᱲᱮᱭᱟᱜ ᱠᱟᱱᱟ, ᱯᱩᱨᱟᱹ ᱪᱮᱛᱟᱱ ᱨᱮ ᱢᱮᱱᱟᱜ ᱟᱠᱟᱫ ᱞᱮᱭᱟ᱾ ᱱᱚᱜᱼᱚᱭ ᱱᱚᱣᱟ ᱫᱚ ᱟᱢᱳᱫᱽᱯᱩᱨ ᱴᱮᱥᱚᱱ ᱠᱟᱱᱟ, ᱨᱮᱞ ᱴᱮᱥᱚᱱ᱾ ᱧᱮᱞ ᱫᱟᱲᱮᱭᱟᱜ ᱠᱟᱱᱟ᱾ ᱴᱷᱤᱠ ᱜᱮᱭᱟ ᱜᱟᱛᱮ ᱠᱚ, ᱞᱟᱦᱟ ᱥᱮᱫ ᱧᱮᱞ ᱛᱚ ᱤᱫᱤ ᱛᱟᱵᱚᱱ ᱜᱟᱛᱮ ᱠᱚ, ᱟᱞᱮ ᱞᱮ ᱪᱟᱞᱟᱜ ᱠᱟᱱᱟ ᱱᱤᱛᱚᱜ ᱱᱚᱜᱼᱚᱭ ᱴᱮᱥᱚᱱ ᱠᱷᱚᱱ ᱞᱮ ᱤᱭᱟᱹᱭᱮᱱᱟ, ᱱᱚᱜᱼᱚᱭ ᱳᱵᱷᱟᱨ ᱵᱨᱤᱡᱽ ᱠᱷᱚᱱ ᱞᱮ ᱯᱷᱮᱰᱚᱜ ᱠᱟᱱᱟ᱾ ᱛᱚ ᱟᱞᱮ ᱰᱟᱦᱟᱨ ᱥᱮᱫ ᱞᱮ ᱪᱟᱞᱟᱜ ᱠᱟᱱᱟ, ᱚᱸᱰᱮ ᱴᱳᱴᱳ ᱞᱮ ᱥᱟᱵᱟ, ᱟᱫᱚ ᱴᱳᱴᱳ ᱛᱮ ᱞᱟᱜᱟᱜᱼᱟ ᱠᱚᱢ ᱥᱮ ᱠᱚᱢ 10 ᱢᱤᱱᱤᱴ ᱞᱟᱜᱟᱜᱼᱟ᱾ ᱵᱷᱤᱰᱤᱭᱳ ᱞᱟᱦᱟ ᱥᱮᱫ ᱧᱮᱞ ᱤᱫᱤ ᱛᱟᱵᱚᱱ ᱯᱮ᱾ ᱜᱟᱛᱮ ᱠᱚ, ᱱᱤᱛᱚᱜ ᱞᱮ ᱛᱤᱭᱳᱜ ᱠᱮᱫᱟ, ᱯᱮ ᱧᱮᱞ ᱫᱟᱲᱮᱭᱟᱜ ᱠᱟᱱᱟ᱾ ᱜᱟᱛᱮ ᱠᱚ, ᱚᱱᱛᱮ ᱞᱮ ᱛᱟᱲᱟᱢ ᱤᱫᱤᱭᱮᱫᱟ ᱢᱟᱴ ᱢᱟᱴ ᱛᱮ, ᱦᱟᱱᱠᱟ ᱛᱮ ᱟᱹᱰᱤ ᱟᱹᱪᱩᱨᱚᱜ ᱦᱩᱭᱩᱜᱼᱟ ᱱᱚᱛᱮ᱾ ᱯᱷᱳᱱ ᱠᱚ ᱜᱷᱟᱥᱟᱣ ᱠᱟᱛᱮ᱾ ᱮ ᱵᱟᱹᱵᱩ ᱫᱟᱫᱟ᱾ ᱦᱚᱲ ᱠᱟᱱ ᱜᱮᱭᱟ ᱱᱚᱣᱟ? ᱱᱚᱣᱟ ᱱᱚᱣᱟ ᱪᱤᱱᱦᱟᱹ᱾ ᱚ, ᱟᱪᱪᱷᱟ᱾ ᱜᱚᱞᱟ ᱜᱩᱞᱤ ᱵᱟᱞᱮ ᱵᱩᱡᱷᱟᱹᱣ ᱫᱟᱲᱮᱭᱟᱜ ᱠᱟᱱᱟ᱾ ᱪᱮᱫᱟᱜ ᱫᱚ ᱚᱲᱟᱜ ᱠᱷᱚᱱᱟᱜ ᱚᱲᱟᱜ ᱧᱮᱞ ᱦᱤᱡᱩᱜᱼᱟ, ᱢᱟᱱᱮ ᱤᱭᱟᱹ ᱚᱲᱟᱜ ᱦᱟᱸᱜ᱾ ᱱᱚᱣᱟᱴᱟᱜ ᱢᱟ ᱵᱟᱝ? ᱜᱟᱞᱟ ᱜᱩᱞᱤ ᱵᱟᱞᱮ ᱵᱩᱡᱷᱟᱹᱣ ᱫᱟᱲᱮᱭᱟᱜ ᱠᱟᱱᱟ ᱦᱚᱲ᱾ ᱜᱟᱛᱮ ᱠᱚ᱾ ᱪᱚ, ᱪᱚ, ᱪᱚ᱾ ᱟᱫᱚ ᱱᱚᱣᱟ ᱫᱚ ᱱᱚᱝᱠᱟ ᱜᱮ ᱛᱟᱞᱟᱨᱮ ᱱᱚᱝᱠᱟ ᱜᱮ ᱱᱟᱴ ᱠᱚ ᱥᱤᱥᱴᱮᱢ ᱠᱟᱱᱟ᱾ ᱦᱮᱸ? ᱵᱚᱞᱟᱭ ᱠᱩᱲᱤ, ᱵᱚᱞᱟᱭ᱾ ᱦᱤᱡᱩᱜ ᱢᱮ᱾ আমাকে ঠেকে দিয়েছিস কেন? হ্যাঁ? ভিডিও করবি, ওইদিকে, ওইদিক থেকে কর। আমাকে ঠেকে দিয়েছিস কেন? হ্যাঁ? ᱱᱟᱛᱮᱱᱟᱜ ᱢᱟ ᱵᱟᱹᱧ ᱫᱤᱥᱟᱹᱭ᱾ ᱠᱩᱞᱤ ᱠᱚ ᱦᱩᱭᱩᱜᱼᱟ᱾ ᱫᱩᱞ ᱢᱮ᱾ ᱦᱤᱲᱤᱧ ᱵᱟᱢ ᱢᱮᱱᱫᱟ᱾ ᱱᱚᱣᱟ ᱫᱚ ᱥᱟᱭᱤᱰ ᱫᱚ ᱵᱟᱝ ᱠᱟᱱᱟ᱾ ᱦᱮᱞᱳ ᱜᱟᱛᱮ ᱠᱚ, ᱛᱟᱦᱞᱮ ᱫᱟᱜ ᱵᱟᱯᱞᱟ ᱦᱮᱡ ᱠᱟᱱᱟ᱾ ᱦᱤᱡᱩᱜ ᱯᱮ ᱠᱟᱱᱟ, ᱦᱟᱱᱛᱮ ᱠᱚ ᱛᱤᱸᱜᱩ ᱠᱟᱱᱟ ᱵᱟᱵᱟ ᱛᱟᱠᱚ, ᱟᱨ ᱱᱚᱛᱮ ᱫᱚ ᱵᱟᱵᱟ ᱛᱟᱠᱚ ᱢᱮᱱᱟᱜ ᱠᱟᱜ ᱠᱚ, ᱧᱮᱞ ᱫᱟᱲᱮᱭᱟᱠᱚ ᱠᱟᱱᱟ ᱠᱚ, ᱮᱠᱮᱱ ᱵᱟᱵᱟ ᱛᱟᱠᱚ ᱠᱟᱱᱟ ᱠᱚ ᱱᱚᱛᱮ᱾ ᱩᱱᱠᱩ ᱜᱟᱛᱮ ᱠᱚ, ᱱᱤᱛᱚᱜ ᱠᱟᱹᱢᱤ ᱫᱚ ᱦᱩᱭ ᱯᱩᱨᱟᱹᱣ ᱱᱟ ᱦᱟᱸᱜ᱾ ᱛᱚ ᱱᱤᱛᱚᱜ ᱟᱞᱮ ᱚᱲᱟᱜ ᱥᱮᱫ ᱞᱮ ᱢᱚᱦᱰᱟᱜᱼᱟ᱾ ᱛᱚ ᱟᱨ ᱦᱟᱱᱛᱮ ᱦᱚᱸ ᱡᱟᱶᱟᱭ ᱠᱚ ᱥᱮᱴᱮᱨ ᱮᱱᱟ᱾ ᱟᱞᱮ ᱞᱮ ᱟᱹᱰᱤ ᱞᱮ ᱩᱥᱟᱹᱨᱟᱭᱮᱫᱟ, ᱛᱟᱲᱟᱛᱟᱲᱤ ᱞᱮ ᱪᱟᱞᱟᱜᱼᱟ᱾ ᱯᱩᱨᱟᱹ ᱠᱷᱮᱛ ᱯᱮ ᱧᱮᱞ ᱫᱟᱲᱮᱭᱟᱜ ᱠᱟᱱᱟ ᱪᱟᱨᱤᱫᱤᱠᱮ, ᱟᱹᱰᱤ ᱡᱷᱟᱹᱞ ᱛᱟᱲᱟᱢ ᱟᱹᱜᱩ ᱠᱟᱫᱟᱞᱮ᱾ ᱚᱱᱛᱮ ᱰᱟᱦᱟᱨ ᱨᱮᱱᱟᱜ ᱠᱚ ᱧᱮᱞ ᱫᱟᱲᱮᱭᱟᱜ ᱠᱟᱱᱟ᱾ ᱜᱟᱛᱮ ᱠᱚ, ᱵᱩᱡᱷᱟᱹᱣ ᱫᱟᱲᱮᱭᱟᱜ ᱠᱟᱱᱟ ᱵᱚᱱ᱾ ᱠᱩᱥᱤᱭᱟᱜ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱟᱨ ᱧᱮᱞ ᱠᱚ, ᱮᱠᱮᱱ ᱱᱩᱠᱩ ᱫᱚ ᱵᱟᱵᱟ ᱛᱟᱠᱚ ᱠᱟᱱᱟ ᱠᱚ᱾ ᱥᱮᱨᱮᱧ ᱫᱟ, ᱥᱮᱨᱮᱧ ᱠᱟᱱᱟ᱾ ᱴᱷᱤᱠ ᱜᱮᱭᱟ᱾ ᱚᱸᱰᱮ ᱠᱷᱚᱱ ᱜᱮᱫ ᱜᱮᱭᱟ ᱚᱸᱰᱮ, ᱵᱟᱯᱮ ᱵᱟᱲᱟᱭᱟ᱾ ᱵᱟᱝ ᱦᱩᱭᱩᱜᱼᱟ᱾ ᱴᱷᱤᱠ ᱠᱟᱱᱟ ᱱᱤᱛᱚᱜ᱾ ᱢᱟ ᱟᱯᱮ ᱥᱮᱫ ᱜᱮ ᱪᱟᱞᱟᱣ ᱢᱮ ᱱᱤᱛᱚᱜ, ᱚᱱᱛᱮ ᱥᱮᱱ ᱠᱷᱚᱱ ᱦᱟᱱᱮ ᱥᱮᱱ ᱦᱟᱱᱛᱮ ᱪᱟᱞᱟᱣ ᱢᱮ᱾ ᱟᱞᱮ ᱚᱱᱟ ᱥᱚᱸᱜᱮ ᱛᱮᱜᱮ ᱞᱮ ᱟᱞᱮ ᱦᱚᱸᱞᱮ ᱢᱮᱱ ᱠᱮᱫᱟ ᱯᱮ? ᱦᱮᱸ, ᱢᱮᱱ ᱠᱮᱫᱟᱞᱮ᱾ ᱡᱟᱦᱟᱸᱭ ᱵᱟᱭ ᱢᱮᱱ ᱠᱟᱜ, ᱩᱱᱤ ᱦᱚᱸᱭ ᱢᱮᱱ ᱫᱟ, ᱤᱧ ᱢᱮᱱ ᱠᱮᱫᱟ, ᱟᱡ ᱜᱮ ᱵᱟᱭ ᱢᱮᱱ ᱠᱟᱫᱟ᱾ ᱱᱩᱠᱤᱱ ᱜᱮᱠᱤᱱ ᱵᱮᱱᱟᱣ ᱞᱮᱫᱟ ᱵᱟᱵᱟ ᱫᱮᱞᱟ᱾ ᱦᱮᱸ, ᱵᱚᱛᱚᱨ ᱪᱚ᱾ ᱢᱤᱫᱴᱮᱡ ᱦᱚᱲ ᱫᱚ ᱡᱩᱛᱩᱜᱼᱟ ᱠᱤ ᱵᱟᱨᱭᱟ ᱯᱮᱭᱟ ᱵᱟᱯᱮ? ᱩᱱᱟᱹᱜ ᱦᱚᱲ ᱡᱩᱫᱤ ᱢᱤᱫ ᱦᱚᱲᱮ ᱮᱦᱚᱵ ᱞᱮᱠᱷᱟᱱ ᱥᱟᱱᱟᱢ ᱦᱚᱲ ᱥᱚᱸᱜᱮ ᱛᱮᱵᱚᱱ ᱨᱟᱹᱲ ᱞᱮᱠᱷᱟᱱ ᱵᱟᱝ, ᱟᱹᱰᱤ ᱠᱟᱡᱟᱠ ᱨᱟᱹᱲ ᱪᱟᱞᱟᱣ ᱠᱚᱜᱼᱟ, ᱟᱹᱰᱤ ᱯᱷᱟᱸᱠᱟ ᱨᱮ᱾ ᱚᱱᱟ ᱠᱷᱚᱡ ᱫᱟᱜ ᱟᱨ ᱡᱮᱢᱚᱱᱟ᱾ ᱱᱤᱛ ᱫᱚ ᱯᱮ ᱪᱟᱞᱟᱜ ᱥᱮ ᱵᱟᱯᱮ ᱨᱩᱯᱟ? ᱟᱹᱪᱩᱨ ᱞᱮᱱ ᱯᱮ, ᱪᱟᱞᱟᱜ ᱥᱮ ᱵᱟᱯᱮ, ᱥᱟᱱᱟᱢ ᱦᱚᱲ ᱯᱮ ᱨᱩᱯᱟ ᱯᱮ ᱪᱟᱞᱟᱜ᱾ ᱠᱤᱪᱷᱩ ᱦᱚᱲᱟᱜ ᱚᱱᱟ ᱫᱤᱥᱟᱹ ᱵᱟᱝ᱾ ᱡᱟᱦᱟᱸ ᱞᱮᱠᱟ ᱯᱟᱥᱱᱟᱣ ᱦᱩᱭᱩᱜᱼᱟ᱾ ᱞᱮ ᱰᱟᱹᱵᱽᱨᱟᱹᱭᱮᱭᱟ᱾ ᱛᱚ ᱡᱟᱦᱟᱸ ᱨᱮ ᱯᱨᱚᱛᱷᱚᱢ ᱞᱮ ᱦᱮᱡ ᱞᱮᱱᱟ ᱫᱟᱜ ᱵᱟᱯᱞᱟ, ᱛᱚ ᱚᱸᱰᱮ ᱜᱮ ᱟᱵᱟᱨ ᱞᱮ ᱦᱮᱡ ᱨᱩᱣᱟᱹᱲ ᱮᱱᱟ᱾ ᱛᱚ ᱠᱚᱢᱮᱱᱴ ᱠᱟᱛᱮ ᱞᱟᱹᱭ ᱛᱟᱵᱚᱱ ᱯᱮ ᱟᱯᱮ ᱥᱮᱫ ᱪᱮᱫ ᱞᱮᱠᱟ ᱱᱤᱭᱚᱢ, ᱟᱞᱮ ᱵᱮᱝᱜᱚᱞ ᱨᱮᱢᱟ ᱱᱚᱝᱠᱟ ᱱᱤᱭᱚᱢ᱾ ᱛᱚ ᱡᱟᱦᱟᱸ ᱴᱷᱮᱡ ᱠᱷᱚᱡ ᱫᱟᱜ ᱞᱮ ᱤᱫᱤ ᱠᱟᱫᱟ ᱚᱸᱰᱮ ᱠᱷᱚᱡ ᱜᱮ ᱟᱵᱟᱨ ᱞᱮ ᱦᱮᱡ ᱮᱱᱟ᱾ ᱧᱮᱞ ᱢᱮ ᱱᱤᱛᱚᱜ ᱠᱚ ᱢᱟᱱᱮ ᱡᱟᱦᱟᱸ ᱠᱚ ᱟᱵᱚᱣᱟᱜ ᱱᱤᱭᱚᱢ ᱢᱮᱱᱟᱜᱼᱟ ᱚᱱᱟ ᱠᱚ ᱫᱚᱦᱚᱭᱮᱫᱟ᱾ ᱛᱚ ᱚᱱᱟ ᱪᱮᱛᱟᱱ ᱨᱮ ᱦᱟᱸᱜ ᱱᱤᱛᱚᱜ ᱵᱚ ᱠᱩᱲᱤ ᱵᱚᱱ ᱰᱟᱹᱵᱽᱨᱟᱹᱭᱮᱭᱟ᱾ ᱛᱚ ᱵᱟᱵᱟ ᱛᱟᱠᱚ ᱧᱮᱞ ᱠᱚ ᱟᱵᱟᱨ ᱠᱚ ᱦᱮᱡ ᱮᱱᱟ ᱚᱸᱰᱮ ᱜᱮ᱾ ᱯᱩᱨᱟᱹ ᱵᱚᱱ ᱧᱮᱞ ᱫᱟᱲᱮᱭᱟᱜ ᱠᱟᱱᱟ ᱱᱤᱛᱚᱜ᱾ ᱯᱩᱨᱟᱹ ᱧᱮᱞ ᱛᱟᱵᱚᱱ ᱯᱮ᱾ ᱦᱚᱸ ᱪᱮᱫ ᱞᱮᱠᱟ ᱞᱮ ᱰᱟᱹᱵᱽᱨᱟᱹᱜ ᱠᱟᱱᱟ, ᱪᱮᱫ ᱞᱮᱠᱟ ᱠᱩᱲᱤ ᱰᱟᱹᱵᱽᱨᱟᱹᱭᱮᱭᱟ, ᱚᱱᱟ ᱦᱟᱸᱜ ᱤᱧ ᱩᱫᱩᱜ ᱵᱚᱱᱟ᱾ ᱵᱷᱤᱰᱤᱭᱳ ᱠᱚᱱᱴᱤᱱᱤᱭᱩ ᱛᱟᱦᱮᱱ ᱛᱟᱵᱚᱱ ᱯᱮ᱾ ᱡᱩᱫᱤ ᱯᱮ ᱠᱩᱥᱤᱭᱟᱜ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ᱾ ᱯᱩᱨᱟᱹ ᱧᱮᱞ ᱫᱟᱲᱮᱭᱟᱜ ᱠᱟᱱᱟ ᱟᱵᱟᱨ ᱠᱚ ᱦᱮᱡ ᱮᱱᱟ ᱱᱚᱸᱰᱮ᱾ ᱟᱵᱟᱨ ᱚᱱᱟ ᱡᱟᱦᱟᱸᱴᱟᱜ ᱠᱷᱮᱛ ᱠᱷᱚᱱ ᱞᱮ ᱤᱫᱤ ᱠᱟᱫᱟ ᱫᱟᱜ, ᱛᱚ ᱚᱸᱰᱮ ᱜᱮᱞᱮ ᱦᱮᱡ ᱮᱱᱟ᱾ ᱦᱟᱱᱮ ᱧᱮᱞ ᱫᱟᱲᱮᱭᱟᱜ ᱠᱟᱱᱟ ᱵᱚᱱ᱾ ᱪᱚᱞᱚ ᱛᱚᱵᱮ ᱧᱮᱞ ᱛᱟᱵᱚᱱ ᱯᱮ ᱦᱟᱸᱜ ᱞᱟᱦᱟ ᱥᱮᱫ᱾ ᱦᱮᱸ ᱢᱟ᱾ ᱟᱥᱚᱞ ᱫᱟᱜ ᱫᱟᱭ ᱵᱟᱝ? ᱞᱚᱥᱚᱫ ᱧᱮᱞ ᱫᱚ ᱵᱟᱭ ᱦᱤᱡᱩᱜ ᱠᱟᱱᱟ᱾ ᱧᱮᱞ ᱱᱟᱦᱟᱜ᱾ ᱵᱟᱹᱱᱩᱜ ᱠᱚᱣᱟ? ᱦᱮᱱᱟᱜ ᱠᱚᱣᱟ? ᱚᱠᱟᱭ ᱱᱟᱠᱚ? ᱩᱱᱟᱹᱜ ᱵᱟᱵᱟ? ᱚᱠᱟᱭ ᱱᱟᱠᱚ? ᱡᱟᱦᱟᱸᱭ ᱜᱮ ᱵᱚᱞᱮ ᱞᱟᱹᱭᱟᱜ ᱯᱮ᱾ ᱱᱩᱠᱤᱱ, ᱱᱩᱠᱤᱱ ᱱᱟᱭ, ᱩᱱᱤ ᱱᱟᱭ᱾ ᱞᱟᱹᱭᱚᱜ ᱯᱮ᱾ ᱴᱷᱤᱠ ᱜᱮᱭᱟ᱾ ᱚᱱᱟ ᱫᱚ ᱞᱟᱹᱭ ᱦᱩᱭᱩᱜᱼᱟ ᱛᱚ᱾ ᱟᱨ ᱚᱱᱟ ᱠᱚ ᱟᱭᱢᱟ ᱦᱮᱱᱟᱜ ᱠᱚᱣᱟ᱾ ᱮᱠᱷᱚᱱ ᱠᱚ ᱪᱩᱠᱩ ᱠᱟᱱᱟ ᱥᱮ ᱭᱟ? ᱚᱠᱟ ᱠᱚᱨᱮ? ᱦᱮᱸ? ᱦᱚᱸᱰᱮ ᱫᱚ ᱱᱚᱝᱠᱟ ᱪᱷᱚᱲ ᱱᱚᱝᱠᱟ᱾ ᱦᱮᱸ ᱛᱚ᱾ ᱟᱫᱚ ᱚᱱᱟ ᱛᱤᱧ ᱢᱮᱛᱟᱢᱟ, ᱠᱟᱯᱲᱮ ᱪᱟᱞᱟᱜ ᱢᱮ, ᱩᱥᱩᱞᱚᱜ ᱢᱮ᱾ ᱛᱷᱚᱲᱟ᱾ ᱟᱢ ᱦᱚᱸ ᱛᱤᱥᱤ᱾ ᱤᱧ ᱞᱮᱠᱟ ᱜᱮᱢ᱾ ᱦᱤᱡᱩᱜ ᱢᱮ᱾ ᱦᱤᱡᱩᱜ ᱢᱮ᱾ ᱦᱮᱸ, ᱥᱟᱵ ᱢᱮ᱾ ᱦᱮᱸ, ᱵᱟᱲᱟᱭ ᱯᱩᱨᱟᱹ ᱵᱟᱲᱟᱭ᱾ ᱦᱮᱸ, ᱫᱷᱩᱛᱤ᱾ ᱟᱨ ᱪᱚᱴ ᱫᱩᱞ ᱢᱮ᱾ ᱦᱮᱸ᱾ ᱦᱤᱡᱩᱜ ᱢᱮ᱾ ᱟᱫᱚ ᱵᱟᱹᱱᱩᱜ ᱠᱟᱜ ᱠᱚᱣᱟ, ᱪᱟᱵᱟᱭᱮᱱᱟ᱾ ᱢᱟ ᱪᱟᱵᱟᱭᱮᱱᱟ ᱯᱮ᱾ ᱢᱟ ᱰᱟᱹᱵᱽᱨᱟᱹ ᱪᱟᱵᱟᱭᱮᱱᱟ᱾ ᱟᱫᱚ ᱵᱟᱹᱱᱩᱜ ᱠᱟᱜ ᱠᱚᱣᱟ, ᱪᱟᱵᱟᱭᱮᱱᱟᱞᱮ᱾ ᱴᱷᱤᱠ ᱟᱢ ᱜᱮ᱾ ᱢᱟᱥᱴᱟᱨ ᱱᱮ᱾ ᱢᱟᱥᱴᱟᱨ ᱱᱮ᱾ ᱚᱲᱟᱜ ᱪᱟᱞᱟᱜ ᱠᱟᱱᱟ ᱤᱧ ᱫᱚ᱾ ᱫᱟᱹᱲ ᱟᱭ ᱛᱚ ᱩᱱᱤ᱾ ᱴᱷᱤᱠ, ᱴᱷᱤᱠ᱾ ᱵᱟᱛᱟᱣᱟᱹᱧ᱾ ᱵᱮᱥ᱾ ᱵᱟᱛᱟᱣᱟᱹᱧ᱾ ᱛᱤ ᱨᱮᱜᱮ ᱡᱟᱯᱟᱜ᱾ ᱵᱚᱥ, ᱵᱚᱥ᱾ ᱛᱤ ᱨᱮᱠᱚ ᱯᱷᱳᱱ ᱫᱟ? ᱦᱮᱸ᱾ ᱛᱟᱭᱚᱢ ᱛᱟᱦᱮᱱᱟ? ᱱᱚᱣᱟ ᱫᱚ ᱥᱚᱵ ᱟᱨ ᱜᱚ ᱫᱚ ᱧᱮᱞ, ᱧᱮᱞ ᱯᱮ᱾ ᱚᱱᱟ ᱴᱷᱤᱞᱤ ᱨᱮᱜᱮ ᱫᱩᱞᱟᱭ ᱢᱮ᱾ ᱪᱚᱞᱚ, ᱪᱚᱞᱚ᱾ ᱟᱨᱮ, ᱤᱭᱟᱹ ᱯᱟᱲᱮ ᱥᱟᱯᱷᱟ ᱫᱟᱜ ᱛᱮᱵᱚᱱ ᱥᱟᱯᱷᱟᱭ ᱜᱮᱭᱟ᱾ ᱛᱟᱲᱟᱛᱟᱲᱤ ᱢᱮ, ᱨᱟᱵᱟᱨ ᱫᱚ ᱫᱟᱠᱟ ᱤᱥᱤᱱ ᱢᱮ᱾ ᱠᱟᱞᱠᱮ ᱞᱟᱜᱵᱮ᱾ ᱦᱟᱱᱮ ᱡᱤᱛᱨᱟ ᱤᱭᱟᱹ᱾ ᱦᱮᱸ, ᱡᱚᱱ ᱡᱤᱛᱨᱟ᱾ ᱡᱤᱛᱨᱟ ᱦᱩᱭᱩᱜᱼᱟ᱾ ᱮ ᱵᱟᱵᱟᱭ ᱪᱟᱞᱟᱜ ᱯᱮ, ᱪᱟᱞᱟᱜ ᱯᱮ᱾ ᱪᱚᱞᱚ ᱜᱟᱛᱮ ᱠᱚ, ᱛᱚ ᱵᱚᱱ ᱧᱮᱞ ᱠᱮᱫᱟ, ᱱᱤᱛᱚᱜ ᱠᱩᱲᱤ ᱰᱟᱹᱵᱽᱨᱟᱹ ᱠᱮᱫᱮᱭᱟ, ᱛᱚ ᱱᱤᱛᱚᱜ ᱡᱚᱛᱚ ᱞᱮ ᱢᱚᱰᱷᱟᱜ ᱠᱟᱱᱟ, ᱱᱤᱛᱚᱜ ᱦᱩᱭᱱᱟ᱾ ᱪᱚᱞᱚ, ᱟᱨ ᱥᱤᱸᱜᱟᱲᱟ ᱫᱟᱱ ᱠᱚ ᱡᱚᱛᱚ ᱧᱩᱛᱩᱢ ᱵᱚᱱᱟ, ᱛᱚ ᱢᱟ ᱵᱷᱤᱰᱤᱭᱳ ᱞᱟᱥᱴ ᱨᱮ ᱧᱮᱞ ᱤᱫᱤ ᱛᱟᱵᱚᱱ ᱯᱮ᱾